ᱟᱨ ᱫᱤᱠᱩ ᱛᱮᱫᱚ ᱯᱟᱠᱷᱤ, ᱦᱚᱲ ᱛᱮᱫᱚ ᱪᱮᱬᱮ ᱟᱨ ᱫᱤᱠᱩ ᱛᱮᱫᱚ ᱯᱟᱠᱷᱤ, ᱮᱴᱟᱜ ᱠᱩᱲᱤ ᱨᱮᱯ ᱠᱟᱛᱮ ᱟᱢ ᱫᱚᱢ ᱢᱟᱱᱟᱣᱮᱫ ᱨᱟᱠᱷᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱚᱵᱮ ᱟᱨ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱟᱵᱟᱨᱚ ᱱᱩᱭ ᱥᱚᱧᱡᱚᱭ ᱫᱟᱥ ᱥᱮ ᱫᱮ ᱠᱟᱱᱟᱭ, ᱩᱱᱤ ᱨᱮᱯᱤᱥᱴ ᱜᱮ ᱱᱤᱭᱟᱹ ᱵᱷᱤᱰᱤᱭᱳᱧ ᱟᱹᱜᱩ ᱟᱠᱟᱫᱟ᱾ ᱟᱨ ᱮᱴᱟᱜ ᱠᱩᱲᱤ ᱨᱮᱯ ᱠᱟᱛᱮ, ᱢᱟᱱᱮ ᱮᱴᱟᱜ ᱠᱩᱲᱤ ᱵᱟᱝ, ᱮᱴᱟᱜ ᱡᱟᱦᱟᱸᱭ ᱮᱴᱟᱜ ᱠᱚᱲᱟ ᱨᱮᱱ ᱵᱳᱱ ᱜᱮ ᱨᱮᱯ ᱠᱟᱛᱮ ᱟᱡ ᱢᱚᱡᱽ ᱜᱮ ᱱᱤᱛᱚᱜ ᱨᱟᱠᱷᱤ ᱵᱚᱱᱫᱷᱚᱱᱮ ᱥᱮᱞᱤᱵᱨᱮᱴ ᱮ ᱟᱡ ᱨᱮᱱ ᱵᱳᱱ ᱥᱚᱸᱜᱮ᱾ What? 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 ᱦᱮᱸ, ᱵᱟᱯᱮ ᱵᱤᱥᱣᱟᱥᱚᱜ ᱠᱟᱱ ᱠᱷᱟᱱ ᱧᱮᱞ ᱟᱹᱜᱩᱭ ᱯᱮ ᱱᱚᱣᱟ ᱵᱷᱤᱰᱤᱭᱳ᱾ ᱢᱟ ᱧᱮᱞᱮ ᱯᱮ ᱪᱮᱫ ᱞᱮᱠᱟ ᱱᱩᱭ ᱫᱚ ᱯᱟᱯᱤ, ᱮᱴᱟᱜ ᱦᱚᱲ ᱨᱮᱱ ᱠᱩᱲᱤ, ᱮᱴᱟᱜ ᱦᱚᱲ ᱨᱮᱱ ᱵᱳᱱ ᱨᱮᱯ ᱠᱟᱛᱮ ᱟᱡ ᱫᱚ ᱱᱚᱰᱮ ᱢᱚᱡᱽ ᱜᱮ ᱟᱡ ᱨᱮᱱ ᱵᱳᱱ ᱥᱚᱸᱜᱮ ᱨᱟᱠᱷᱤ ᱥᱮᱞᱤᱵᱨᱮᱴ ᱮᱫᱟᱭ᱾ ᱢᱟᱱᱮ ᱪᱮᱫ ᱞᱮᱠᱟᱱ ᱦᱚᱲ ᱱᱩᱭ ᱫᱚ, ᱱᱤᱱᱟᱹᱜ ᱦᱚᱸ ᱠᱳᱱᱳ ᱢᱟᱱᱩᱥᱚᱛᱛᱚ ᱦᱮᱱᱟᱜ ᱛᱟᱭᱟ? ᱮᱴᱟᱜ ᱠᱩᱲᱤ ᱨᱮᱯ ᱠᱟᱛᱮ ᱱᱚᱰᱮ ᱨᱟᱠᱷᱤ ᱵᱚᱱᱫᱷᱚᱱᱮ ᱢᱟᱱᱟᱣ ᱮᱫᱟ᱾ ᱱᱩᱭ ᱯᱟᱯᱤ ᱫᱚ ᱪᱮᱫ ᱠᱚ ᱢᱮᱛᱟᱭᱟ, ᱥᱚᱨᱠᱚ ᱨᱮᱦᱚᱸ ᱤᱭᱟᱹ ᱵᱟᱭ ᱧᱟᱢᱟ, ᱡᱟᱭᱜᱟ ᱵᱟᱭ ᱧᱟᱢᱟ, ᱟᱨ ᱯᱟᱛᱟᱞ ᱨᱮᱢᱟ ᱡᱟᱭᱜᱟ ᱜᱮ ᱵᱟᱭ ᱧᱟᱢᱟ᱾ ᱱᱩᱭ ᱞᱚᱞᱚ ᱞᱚᱞᱚ ᱥᱩᱱᱩᱢ ᱨᱮᱠᱚ ᱪᱷᱟᱠᱟᱣ ᱮᱭᱟ, ᱩᱱᱟᱹᱝ ᱯᱟᱯᱤ ᱦᱚᱸ ᱵᱟᱝ ᱵᱷᱟᱹᱞᱤᱭᱟ᱾ ᱮᱴᱟᱜ ᱠᱩᱲᱤ ᱨᱮᱯ ᱠᱟᱛᱮ ᱟᱨ ᱱᱚᱰᱮ ᱢᱚᱡᱽ ᱜᱮ ᱟᱢᱨᱮᱱ ᱵᱳᱱ ᱥᱚᱸᱜᱮ ᱨᱟᱠᱷᱤ ᱵᱚᱱᱫᱷᱚᱱᱮᱢ ᱢᱟᱱᱟᱣᱮᱫ᱾ ᱟᱢᱨᱮᱱ ᱵᱳᱱ ᱨᱮᱱ ᱫᱚ ᱢᱟᱱᱮ ᱤᱭᱟᱹ ᱛᱟᱹᱨᱩᱵ ᱠᱟᱱᱟᱢ ᱵᱟᱝ, ᱟᱨ ᱮᱴᱟᱜ ᱦᱚᱲ ᱨᱮᱱ ᱫᱚ ᱥᱮᱛᱟ, ᱩᱱᱠᱩ ᱛᱩᱭᱩ᱾ ᱮᱴᱟᱜ ᱠᱩᱲᱤ ᱨᱮᱱ ᱫᱚ ᱚᱱᱠᱟ ᱜᱮᱨ ᱪᱷᱤᱸᱰᱤ ᱦᱩᱸᱰᱤᱭᱮᱫ ᱠᱚᱣᱟᱢ, ᱟᱨ ᱟᱢᱨᱮᱱ ᱵᱳᱱ ᱥᱚᱸᱜᱮ ᱫᱚ ᱮᱠᱫᱚᱢ ᱛᱟᱹᱨᱩᱵ ᱞᱮᱠᱟᱢ ᱤᱭᱟᱹᱜ ᱠᱟᱱᱟᱢ, ᱡᱮ ᱤᱧ ᱛᱟᱹᱨᱩᱵ ᱠᱟᱹᱱᱟᱹᱧ, ᱤᱧ ᱨᱮᱱ ᱵᱳᱱ ᱫᱚᱧ ᱨᱚᱠᱠᱷᱟ ᱠᱚᱣᱟ᱾ ᱡᱟᱦᱟᱸᱭ ᱟᱢᱮᱢ ᱨᱮᱯ ᱜᱚᱡ ᱟᱠᱟᱫᱮᱭᱟ, ᱡᱟᱦᱟᱸᱭ ᱥᱚᱸᱜᱮ ᱢᱤᱞᱟᱹᱣ ᱠᱟᱛᱮ ᱟᱢᱮᱢ ᱨᱮᱯ ᱜᱚᱡ ᱠᱟᱫᱮ, ᱩᱱᱠᱩ ᱨᱮᱱ ᱦᱚᱸ ᱚᱠᱚᱭ ᱡᱟᱦᱟᱸᱭ ᱨᱮᱱ ᱵᱳᱱᱮ ᱛᱟᱦᱮᱸ ᱠᱟᱱᱟ, ᱡᱟᱦᱟᱸᱭ ᱨᱮᱱ ᱵᱤᱴᱤᱭ ᱛᱟᱦᱮᱸ ᱠᱟᱱᱟ, ᱩᱱᱤ ᱨᱮᱯ ᱜᱚᱡ ᱠᱟᱛᱮ ᱟᱢ ᱫᱚ ᱢᱚᱡᱽ ᱜᱮ ᱱᱤᱛᱚᱜ ᱫᱚ ᱥᱮᱨᱮᱢ ᱡᱩᱛᱩᱜ ᱠᱟᱱᱟ ᱟᱢᱨᱮᱱ ᱵᱳᱱ ᱥᱟᱢᱟᱝ ᱨᱮ᱾ तुम्हें शर्म है कुछ? ᱢᱟᱱᱮ ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ᱾ ᱟᱨ ᱡᱟᱭᱦᱳᱠ, ᱟᱫᱚ ᱠᱚ ᱢᱮᱱᱟ ᱱᱚᱣᱟ ᱵᱷᱤᱰᱤᱭᱳ ᱫᱚ ᱞᱟᱦᱟ ᱨᱮᱭᱟᱜ ᱠᱟᱱᱟ, ᱞᱟᱦᱟ ᱨᱮᱭᱟᱜ ᱠᱟᱱᱟ ᱟᱨ ᱛᱟᱭᱚᱢ ᱨᱮᱭᱟᱜ ᱠᱟᱱᱟ᱾ ᱟᱢᱨᱮᱱ ᱦᱚᱸ ᱛᱚ ᱵᱳᱱ ᱢᱮᱱᱟᱜ ᱠᱚᱣᱟ, ᱟᱫᱚ ᱱᱟᱥᱮᱱᱟᱜ ᱵᱩᱫᱽᱫᱷᱤ ᱵᱟᱹᱱᱩᱜ ᱛᱟᱢᱟ ᱡᱮ ᱩᱱᱤ ᱦᱚᱸ ᱤᱧᱨᱮᱱ ᱵᱳᱱ ᱞᱮᱠᱟᱜᱮ ᱦᱩᱭᱩᱜᱼᱟᱭ, ᱪᱟᱜ ᱤᱧ ᱨᱮᱯᱮᱭᱟ? ᱛᱚᱠᱷᱚᱱ ᱫᱚ ᱵᱩᱫᱽᱫᱷᱤ ᱫᱚ ᱵᱷᱨᱚᱥᱴᱚ ᱟᱠᱟᱱ ᱛᱟᱢ ᱛᱟᱦᱮᱱᱟ ᱵᱟᱝ? ᱦᱚᱲ ᱨᱮᱱ ᱵᱳᱱᱮᱢ ᱧᱮᱞ ᱞᱮᱠᱚ ᱠᱷᱟᱡ ᱢᱚᱪᱟ ᱠᱷᱚᱡ ᱫᱚ ᱩᱞᱤ ᱫᱟᱜ ᱜᱮ ᱡᱚᱨᱚᱜ ᱛᱟᱢᱟ ᱵᱟᱝ, ᱩᱱᱤ ᱠᱩᱲᱤ ᱧᱮᱞᱛᱮ, ᱦᱚᱲ ᱨᱮᱱ ᱵᱳᱱ ᱧᱮᱞᱛᱮ, ᱟᱨ ᱟᱢᱨᱮᱱ ᱥᱚᱸᱜᱮ ᱫᱚ ᱢᱚᱡᱽ ᱜᱮ ᱨᱟᱠᱷᱤ ᱵᱚᱱᱫᱷᱚᱱᱮᱢ ᱯᱟᱞᱟᱣ ᱮᱫᱟ᱾ ᱩᱱᱠᱩ ᱦᱚᱸ ᱛᱟᱦᱚᱞᱮ ᱨᱟᱠᱷᱤ ᱵᱚᱱᱫᱷᱚᱱ ᱵᱟᱝ ᱠᱚ ᱯᱟᱞᱟᱣ ᱠᱮᱭᱟ? ᱡᱟᱦᱟᱸᱭ ᱨᱮᱱ ᱵᱳᱱᱮ ᱛᱟᱦᱮᱸ ᱠᱟᱱ, ᱟᱡ ᱨᱮᱱ ᱡᱟᱦᱟᱸᱭ ᱫᱚ ᱢᱟᱱᱮ ᱵᱷᱟᱭ ᱵᱟᱝ ᱠᱚ ᱛᱟᱦᱮᱸ ᱠᱟᱱᱟ, ᱢᱤᱫᱴᱮᱡ ᱜᱮ ᱠᱩᱲᱤ ᱛᱟᱦᱮᱸ ᱠᱟᱱᱟ, ᱟᱫᱚ ᱮᱴᱟᱜ ᱟᱹᱛᱩ, ᱟᱠᱚ ᱟᱹᱛᱩ ᱨᱮᱱ ᱠᱚᱨᱮ ᱫᱚ ᱨᱟᱠᱷᱤ ᱵᱟᱝ ᱛᱚᱞ ᱠᱮᱠᱚᱣᱟᱭ ᱛᱚ, ᱥᱮ ᱟᱢ ᱫᱚ ᱩᱱᱤ ᱫᱚᱢ ᱨᱮᱯ ᱜᱚᱡ ᱠᱮᱫᱮᱭᱟ, ᱱᱤᱛᱚᱜ ᱫᱚ ᱟᱢ ᱫᱚ ᱢᱚᱡᱽ ᱜᱮ ᱨᱟᱠᱷᱤᱢ ᱤᱭᱟᱹᱭᱮᱫᱟ᱾ ᱪᱮᱫ ᱵᱟᱝ ᱠᱚ ᱢᱮᱱ ᱠᱟᱫᱟ, ᱟᱢᱨᱮᱱ ᱵᱚᱱ ᱥᱚᱸᱜᱮ ᱡᱩᱫᱤ ᱛᱟᱹᱨᱩᱵ ᱞᱮᱠᱟᱢ ᱤᱭᱟᱹᱜᱼᱟᱢ, ᱛᱟᱹᱨᱩᱵ ᱞᱮᱠᱟᱢ ᱢᱚᱱᱮᱭᱮᱭᱟ ᱡᱮ ᱩᱱᱠᱩ ᱛᱟᱹᱨᱩᱵ ᱞᱮᱠᱟᱧ ᱵᱟᱧᱪᱟᱣ ᱠᱚᱣᱟ ᱤᱧᱨᱮᱱ ᱵᱚᱱ ᱮᱴᱟᱜ ᱤᱭᱟᱹ ᱥᱚᱸᱜᱮ, ᱥᱮᱨᱚᱠᱚᱢ ᱮᱴᱟᱜ ᱦᱚᱲ ᱨᱮᱱ ᱵᱚᱱ ᱦᱚᱸ ᱚᱱᱠᱟ ᱜᱮ ᱤᱭᱟᱹ ᱠᱚ, ᱨᱮᱥᱯᱮᱠᱴ ᱮᱢᱟ ᱠᱚ᱾ কথাটা ঠিকই বলেছেন। ᱪᱤᱞᱤ ᱦᱚᱲ ᱱᱤᱱᱟᱹᱜ ᱜᱟᱱ ᱦᱚᱸ ᱢᱟᱱᱮ ᱞᱟᱪᱟ ᱥᱚᱨᱚᱢ ᱠᱚᱨᱮ᱾ ᱟᱨ ᱱᱤᱛᱚᱜ ᱟᱨ ᱠᱷᱚᱵᱚᱨᱤᱧ ᱟᱸᱡᱚᱢᱮᱫ ᱱᱩᱭ ᱫᱚ ᱡᱮ ᱱᱩᱭ ᱫᱚ ᱱᱤᱨᱫᱳᱥ ᱜᱮᱭᱟᱭ᱾ ᱪᱤᱠᱟᱹᱛᱮ ᱱᱤᱨᱫᱳᱥ? ᱢᱮᱱᱫᱟᱭ ᱱᱩᱭ ᱫᱚ ᱡᱮ ᱩᱱᱤ ᱜᱮ ᱢᱟᱱᱮ ᱢᱮᱱᱮᱫ ᱥᱮ ᱪᱮᱫ ᱤᱭᱟᱹᱣ ᱠᱟᱱᱟᱭ, ᱩᱱᱤ ᱠᱩᱲᱤ ᱫᱚ ᱞᱟᱦᱟᱨᱮᱭ ᱜᱚᱡ ᱟᱠᱟᱱᱟᱭ, ᱤᱧ ᱛᱟᱭᱚᱢ ᱛᱤᱧ ᱪᱟᱞᱟᱣ ᱟᱠᱟᱱᱟ᱾ ᱛᱟᱭᱚᱢ ᱛᱮᱢ ᱪᱟᱞᱟᱣ ᱟᱠᱟᱱᱟ, ᱢᱟᱱᱟᱜ ᱠᱟᱱᱟ ᱡᱮ ᱟᱢ ᱠᱚ ᱯᱷᱟᱥᱟᱣᱮᱫ ᱢᱮᱭᱟ, ᱠᱤᱱᱛᱩ ᱟᱢᱟᱜ ᱡᱟᱦᱟᱸ ᱦᱮᱰᱯᱷᱳᱱ ᱚᱱᱟ ᱚᱸᱰᱮ ᱪᱤᱠᱟᱹᱛᱮ ᱧᱩᱨᱩ ᱛᱟᱦᱮᱸᱭᱮᱱᱟ? ᱡᱩᱫᱤ ᱟᱢ ᱠᱚ ᱯᱷᱟᱥᱟᱣᱮᱫ ᱢᱮᱭᱟ ᱥᱮ ᱟᱢ ᱚᱸᱰᱮ ᱥᱟᱡᱮᱢ ᱫᱚᱦᱚ ᱦᱚᱴᱚ ᱠᱟᱫᱟ ᱡᱟᱛᱮ ᱤᱧ ᱠᱚ ᱯᱷᱟᱥᱟᱣᱤᱧ, ᱤᱧᱤᱧ ᱯᱷᱟᱥᱟᱜ ᱱᱚᱣᱟ ᱠᱮᱥ ᱨᱮ? ᱦᱚᱲ ᱫᱚ ᱪᱩᱛᱤᱭᱟᱢ ᱢᱚᱱᱮ ᱟᱠᱟᱫ ᱠᱚᱣᱟ ᱥᱮ ᱪᱮᱫ ᱡᱮ ᱱᱚᱝᱠᱟ ᱠᱟᱹᱦᱱᱤᱢ ᱵᱮᱱᱟᱣᱟ ᱟᱨ ᱦᱚᱲ ᱫᱚᱠᱚ ᱢᱟᱱᱟᱣᱟ? ᱢᱟᱱᱟᱜ ᱠᱟᱱᱟᱞᱮ ᱡᱮ ᱟᱢ ᱠᱚ ᱯᱷᱟᱥᱟᱣ ᱞᱟᱹᱜᱤᱫ ᱦᱚᱲ ᱠᱚ ᱫᱷᱟᱱᱫᱟᱭᱮᱫᱟ, ᱠᱤᱱᱛᱩ ᱟᱢᱟᱜ ᱦᱮᱰᱯᱷᱳᱱ ᱡᱟᱦᱟᱸ ᱴᱷᱮᱱ ᱩᱱᱤ ᱠᱩᱲᱤᱭ ᱜᱚᱡ ᱠᱟᱱᱟ ᱚᱸᱰᱮ ᱪᱤᱠᱟᱹᱛᱮ ᱟᱢᱟᱜ ᱦᱮᱰᱯᱷᱳᱱ ᱫᱚ ᱵᱩᱡᱩᱨ ᱛᱟᱦᱮᱸᱭᱮᱱᱟ ᱢᱟᱥᱮ ᱞᱟᱹᱭ ᱢᱮ? ᱡᱩᱫᱤ ᱵᱟᱢ ᱨᱮᱯ ᱜᱚᱡ ᱠᱟᱫᱮ ᱠᱷᱟᱱ ᱩᱱᱤ, ᱟᱢᱟᱜ ᱦᱮᱰᱯᱷᱳᱱ ᱫᱚ ᱪᱤᱠᱟᱹ ᱛᱮᱠᱚ ᱧᱟᱢ ᱠᱮᱫᱟ ᱦᱚᱲ? ᱟᱢ ᱢᱮᱱᱫᱟᱢ ᱤᱧ ᱪᱟᱞᱟᱣ ᱞᱟᱦᱟᱨᱮ ᱩᱱᱤ ᱠᱩᱲᱤᱭ ᱜᱚᱡ ᱟᱠᱟᱱᱟᱭ, ᱜᱚᱡ ᱜᱤᱧ ᱧᱮᱞ ᱦᱚᱴᱚ ᱠᱟᱫᱮᱭᱟ, ᱛᱟᱦᱚᱞᱮ ᱟᱢ ᱚᱱᱟ ᱦᱮᱰᱯᱷᱳᱱ ᱪᱤᱠᱟᱹᱛᱮ ᱚᱸᱰᱮ ᱫᱚ ᱵᱩᱡᱩᱨᱮᱱ ᱛᱟᱢᱟ? ᱪᱤᱠᱟᱹᱛᱮ? ᱢᱮᱱᱫᱟᱠᱚ ᱡᱮ ᱚᱱᱟ ᱦᱮᱰᱯᱷᱳᱱ ᱫᱚ ᱟᱢᱟᱜ ᱠᱟᱱ ᱜᱮᱭᱟ, ᱛᱟᱦᱚᱞᱮ ᱪᱤᱠᱟᱹᱛᱮ ᱚᱸᱰᱮ ᱫᱚ ᱵᱩᱡᱩᱨᱮᱱ ᱛᱟᱢᱟ? ᱢᱟᱥᱮ ᱞᱟᱹᱭ ᱢᱮ, ᱱᱚᱣᱟ ᱯᱨᱚᱥᱱᱚ ᱨᱮᱭᱟᱜ ᱩᱛᱛᱚᱨ ᱮᱢᱟᱞᱮᱢ ᱟᱞᱮ᱾ ᱚᱱᱟ ᱮᱢᱟᱞᱮᱢ, ᱛᱟᱨᱯᱚᱨᱮ ᱟᱞᱮ ᱞᱮ ᱵᱤᱪᱟᱹᱨᱟ ᱡᱮ ᱟᱢ ᱫᱚ ᱥᱟᱹᱦᱤ ᱜᱮᱭᱟᱢ ᱥᱮᱢ ᱜᱟᱹᱞᱟᱹᱛ ᱜᱮᱭᱟ᱾ ᱵᱚᱞᱛᱮ ᱯᱟᱨᱵᱚ ᱱᱟ᱾ ᱢᱟᱱᱮ ᱩᱱᱤ ᱦᱟᱣᱟᱭ ᱪᱚᱯᱯᱚᱞ ᱵᱟᱞᱤ ᱱᱩᱭ ᱵᱟᱧᱪᱟᱣ ᱞᱟᱹᱜᱤᱫ ᱮᱲᱤ ᱪᱳᱴᱤ ᱡᱳᱨᱮ ᱞᱟᱜᱟᱣ ᱠᱟᱫᱟ ᱡᱮ ᱱᱩᱭ ᱵᱟᱭ ᱯᱷᱟᱹᱥᱤ ᱦᱩᱭ ᱦᱚᱪᱚᱣᱟᱭᱟ᱾ ᱚᱱᱟ ᱞᱟᱹᱜᱤᱫ ᱛᱮ ᱱᱤᱛ ᱦᱟᱹᱵᱤᱡ ᱢᱤᱪᱷᱤᱞᱮᱫ ᱜᱮᱭᱟ ᱠᱚ, ᱱᱤᱛ ᱦᱟᱹᱵᱤᱡ ᱯᱷᱟᱹᱥᱤ ᱠᱚ ᱮᱢ ᱫᱟᱲᱮ ᱠᱟᱣᱫᱮ ᱱᱩᱭ ᱦᱚᱲ? ᱟᱨ ᱡᱟᱦᱟᱸᱭ ᱡᱟᱦᱟᱸᱭ ᱥᱟᱢᱤᱞ ᱦᱮᱱᱟᱜ ᱠᱚ ᱩᱱᱠᱩ ᱯᱟᱸᱡᱟ ᱫᱟᱲᱮ ᱠᱟᱣᱟᱫ ᱠᱚᱣᱟ? ᱵᱟᱝ ᱵᱮᱰᱚ᱾ ᱡᱚᱛᱚ ᱠᱷᱚᱱ ᱱᱚᱣᱟ ᱵᱟᱝ ᱤᱭᱟᱹᱜ ᱠᱟᱱᱟ ᱛᱚᱛᱚ ᱠᱷᱚᱱ ᱢᱤᱪᱷᱤᱞ ᱠᱚᱨᱟᱣ ᱯᱮ ᱜᱮ, ᱟᱞᱮ ᱥᱟᱛᱷ ᱞᱮ ᱮᱢᱟ ᱯᱮᱭᱟ ᱟᱯᱮ᱾ ᱢᱤᱫᱴᱮᱱ ᱟᱭᱳ ᱦᱚᱲᱟᱜ ᱨᱟᱡᱽᱡᱚ ᱨᱮ ᱟᱭᱳ ᱠᱚᱜᱮ ᱥᱮᱯᱷ ᱵᱟᱹᱱᱩᱜ ᱠᱚᱣᱟ, ᱢᱟᱱᱮ ᱪᱮᱫ ᱞᱮᱠᱟ ᱱᱚᱣᱟ ᱫᱚ ᱞᱟᱡᱽᱡᱟᱨ ᱵᱤᱥᱚᱭ᱾ নিঃসন্দেহে তুই ঠিক কথা বলেছিস। ᱵᱟᱠᱷᱟᱡ ᱫᱚ ᱢᱚᱱᱮ ᱠᱟᱜ ᱢᱮ ᱡᱮ ᱯᱚᱥᱪᱤᱢ ᱵᱚᱝᱜᱚ ᱫᱚ ᱢᱤᱫᱴᱮᱡ ᱟᱭᱳ ᱦᱚᱲ ᱨᱟᱡᱽᱡᱚᱭ ᱪᱟᱹᱞᱩᱭᱮᱫᱟ᱾ ᱱᱚᱣᱟ ᱨᱮᱯᱤᱥᱴ ᱠᱚᱫᱚ ᱡᱟᱦᱟᱸᱭ ᱠᱚ ᱨᱮᱯᱤᱥᱴ ᱠᱚᱣᱟ ᱵᱟᱝ, ᱩᱱᱠᱩ ᱫᱚ ᱥᱚᱸᱜᱮ ᱥᱚᱝ ᱯᱷᱟᱹᱥᱤ ᱮᱢ ᱩᱪᱤᱛ᱾ ᱥᱮ ᱫᱚ ᱵᱟᱝ, ᱱᱩᱭ ᱟᱭᱢᱟᱹᱭ ᱫᱚ ᱚᱱᱟ ᱵᱟᱝ ᱠᱚᱨᱟᱣ ᱠᱟᱛᱮ ᱟᱨ ᱩᱱᱠᱩ ᱨᱮᱯᱤᱥᱴ ᱜᱮ, ᱢᱟᱱᱮ ᱠᱨᱤᱢᱤᱱᱟᱞ ᱜᱮ ᱟᱨᱚ ᱥᱟᱯᱳᱨᱴ ᱟᱠᱚ ᱠᱟᱱ, ᱡᱟᱛᱮ ᱩᱱᱠᱩ ᱯᱷᱟᱹᱥᱤ ᱵᱟᱝ ᱦᱩᱭᱩᱜ, ᱚᱱᱟ ᱞᱟᱹᱜᱤᱫ ᱥᱚᱵᱩᱛ ᱠᱚ ᱢᱮᱴᱟᱣᱮ᱾ ᱢᱟᱱᱮ ᱪᱮᱫ ᱞᱮᱠᱟᱱ ᱰᱷᱤᱢᱱᱤ ᱟᱭᱢᱟᱹᱭ ᱱᱩᱭ ᱫᱚ? ᱱᱩᱭ ᱫᱚ ᱚᱱᱟ ᱞᱟᱹᱜᱤᱫ ᱛᱮᱠᱚ ᱢᱮᱱᱫᱟ, "ᱚᱪᱚᱜ ᱫᱚᱯᱮ ᱞᱮᱵᱮᱫ ᱚᱪᱚᱜ ᱜᱮᱯᱮ ᱚᱸᱰᱮ ᱠᱷᱚᱡ, ᱱᱚᱵᱟᱱ ᱱᱚᱵᱟᱱ ᱜᱷᱚᱨᱮᱨ ᱜᱟᱹᱲ᱾" ᱟᱭᱳ ᱦᱚᱲ ᱦᱩᱭ ᱟᱭᱳ ᱦᱚᱲ ᱵᱟᱝ ᱥᱟᱯᱳᱨᱴ ᱠᱟᱛᱮ ᱩᱱᱠᱩ ᱠᱨᱤᱢᱤᱱᱟᱞ ᱮ ᱥᱟᱯᱳᱨᱴ ᱮᱫ ᱠᱚᱣᱟ᱾ ᱱᱩᱭ ᱫᱚ ᱪᱮᱫ ᱵᱟᱢ ᱞᱮᱵᱮᱫ ᱫᱟᱹᱞ ᱛᱟᱭᱟ? ᱪᱷᱤᱸᱫᱽᱨᱤ ᱜᱮ ᱱᱟᱥᱮᱱᱟᱜ ᱦᱚᱸ ᱱᱤᱡ ᱞᱟᱡᱟᱣ ᱵᱟᱹᱱᱩᱜ ᱛᱟᱭᱟ᱾ ᱦᱚᱲ ᱜᱮ ᱢᱮᱛᱟᱣ ᱠᱟᱱᱟ᱾ ᱟᱨ ᱩᱱᱤ ᱪᱟᱢᱪᱟ ᱢᱟᱭ ᱢᱮᱱᱮᱫ, ᱡᱟᱦᱟᱸᱭ ᱤᱭᱟᱹᱭ ᱫᱟᱠᱚ, ᱟᱱᱫᱳᱞᱚᱱ ᱫᱟᱠᱚ, ᱩᱱᱠᱩ ᱫᱚ ᱤᱭᱟᱹ ᱵᱟᱝ ᱠᱚ ᱵᱟᱲᱟᱭᱟ, ᱯᱟᱲᱦᱟᱜ ᱵᱟᱝ ᱠᱚ ᱵᱟᱲᱟᱭᱟ, ᱥᱠᱩᱞ ᱠᱚᱨᱮ ᱧᱩᱛᱩᱢ ᱵᱟᱝ ᱠᱚ ᱢᱮᱱ ᱫᱟᱲᱮᱭᱟᱜ ᱠᱟᱱᱟ᱾ ᱟᱨ ᱟᱢᱨᱮᱱ ᱱᱩᱭ ᱪᱷᱤᱸᱫᱽᱨᱤ, ᱩᱱᱤ ᱟᱢᱨᱮᱱ ᱯᱟᱹᱴᱤ ᱪᱚᱯᱯᱚᱞ, ᱦᱟᱣᱟᱭ ᱪᱚᱯᱯᱚᱞ ᱵᱟᱞᱤ, ᱩᱱᱤ ᱛᱤᱱᱟᱹᱜ ᱮ ᱢᱮᱱ ᱫᱟᱲᱮᱭᱟᱜ ᱠᱟᱱᱟ? ᱤᱝᱞᱤᱥ ᱵᱟᱭ ᱢᱮᱱ ᱫᱟᱲᱮᱭᱟᱜ ᱠᱟᱱᱟ᱾ ᱟᱨ ᱱᱚᱛᱮ ᱢᱮᱱᱫᱟ, "ᱡᱚᱛᱚ ᱞᱮᱝᱜᱩᱭᱮᱡᱽ ᱤᱧ ᱵᱟᱲᱟᱭᱟ, ᱜᱷᱚᱨᱮᱨ ᱜᱟᱹᱲᱮᱢ ᱵᱟᱲᱟᱭᱟ᱾" ᱱᱚᱣᱟ ᱫᱚ ᱦᱚᱲᱮᱢ ᱥᱤᱠᱷᱟᱹᱣᱮᱫ ᱠᱚᱣᱟ᱾ ᱪᱷᱤᱸᱫᱽᱨᱤ ᱜᱮᱱᱮᱡ᱾ ᱤᱧᱟᱹᱜ ᱢᱚᱪᱟ ᱠᱷᱚᱡ ᱩᱞᱴᱟᱹ ᱯᱩᱞᱴᱟᱹ ᱜᱮ ᱛᱩᱫᱩᱜ ᱛᱤᱧᱟᱹ᱾ ᱱᱩᱭ ᱪᱚᱯᱯᱚᱞ ᱵᱟᱞᱤᱧ ᱧᱮᱞ ᱞᱟᱭ ᱠᱷᱟᱡ ᱜᱮ, ᱪᱷᱤᱸᱫᱽᱨᱤ ᱜᱮᱱᱮᱡ᱾ ᱱᱩᱭ ᱡᱩᱫᱤ ᱤᱭᱟᱹ ᱵᱟᱢ ᱮᱢ ᱠᱟᱣᱫᱮᱭᱟ ᱵᱟᱝ, ᱛᱟᱦᱞᱮ ᱧᱮᱞ ᱢᱮ, ᱦᱚᱲ ᱡᱩᱫᱤ ᱵᱤᱪᱟᱨ ᱵᱟᱝ ᱠᱚ ᱧᱟᱢ ᱠᱟᱫᱟ ᱵᱟᱝ, ᱛᱟᱦᱞᱮ ᱟᱢ ᱫᱚ ᱱᱤᱭᱟᱹ ᱵᱚᱪᱷᱚᱨ, ᱛᱟᱨᱯᱚᱨᱮ ᱧᱮᱞ ᱢᱮ ᱡᱮ ᱵᱷᱳᱴ ᱨᱮᱫᱚ ᱵᱟᱢ ᱡᱤᱛᱟᱹᱜ ᱠᱟᱱᱟ᱾ ᱪᱷᱤᱸᱫᱽᱨᱤ ᱜᱮᱱᱮᱡ᱾ ᱚᱱᱟ ᱤᱭᱟᱹᱛᱮ ᱪᱮᱫ ᱠᱚ ᱢᱮᱛᱟᱜᱼᱟ, ᱞᱚᱠᱠᱷᱤᱨ ᱵᱷᱟᱱᱰᱟᱨ ᱛᱮ ᱦᱚᱲᱮᱢ ᱞᱳᱵᱷ ᱦᱚᱪᱚᱭᱮᱫ ᱠᱚᱣᱟ ᱵᱟᱝ, ᱟᱫᱚ ᱵᱟᱝ ᱦᱩᱭᱩᱜᱼᱟ᱾ ᱱᱤᱛᱚᱜ ᱫᱚ ᱦᱚᱲ ᱫᱚᱠᱚ ᱵᱩᱡᱽ ᱟᱠᱟᱫᱟ᱾ ᱪᱷᱤᱸᱫᱽᱨᱤ ᱜᱮᱱᱮᱡ᱾ ᱱᱚᱣᱟ ᱢᱚᱪᱟ ᱤᱧᱟᱹᱜ ᱵᱟᱝ ᱥᱟᱢᱵᱲᱟᱜ ᱠᱟᱱᱟ, ᱛᱟ ᱛᱟ ᱛᱩ ᱛᱩ ᱛᱩᱫᱩᱜ ᱠᱟᱱ ᱛᱤᱧᱟᱹ᱾ ᱛᱚ ᱡᱟᱦᱟᱸ ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱚ ᱢᱤᱫᱴᱮᱡ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱴᱟᱴᱟ᱾